ᱨᱟᱢᱱᱚᱵᱚᱢᱤ ᱢᱤᱪᱷᱤᱞ ᱚᱠᱛᱚ ᱚᱥᱟᱱᱛᱤ ᱜᱷᱚᱴᱚᱱ ᱜᱷᱚᱴᱟᱣ ᱞᱮᱱᱟ ᱳᱭᱮᱥᱴ ᱵᱮᱝᱜᱚᱞ ᱯᱚᱱᱚᱛ ᱨᱮᱱᱟᱜ ᱦᱟᱣᱲᱟ ᱨᱮ᱾ ᱦᱟᱣᱲᱟ ᱟᱨ ᱥᱤᱵᱯᱩᱨ ᱴᱚᱴᱷᱟ ᱨᱮ ᱚᱱᱟᱛᱮ ᱯᱩᱞᱤᱥ ᱚᱯᱷᱤᱥᱟᱨᱟᱜ ᱨᱚᱫ ᱵᱚᱫᱚᱞ ᱦᱩᱭ ᱟᱠᱟᱱᱟ᱾ ᱦᱟᱣᱲᱟ ᱛᱷᱟᱱᱟ ᱨᱮᱱ ᱟᱭᱥᱤ ᱫᱤᱯᱚᱝᱠᱚᱨ ᱫᱟᱥ ᱟᱨ ᱥᱤᱵᱯᱩᱨ ᱨᱮᱱ ᱟᱭᱥᱤ ᱚᱨᱩᱯ ᱠᱩᱢᱟᱨ ᱨᱟᱭᱟᱜ ᱵᱚᱫᱚᱞ ᱦᱩᱭ ᱟᱠᱟᱱᱟ᱾ ᱫᱤᱯᱚᱝᱠᱚᱨ ᱨᱟᱭᱟᱜ ᱦᱩᱫᱟᱹᱭ ᱦᱟᱢᱮᱴ ᱠᱮᱫᱟ ᱥᱚᱱᱫᱤᱯ ᱯᱟᱠᱷᱤᱨᱟ ᱟᱨ ᱚᱨᱩᱯ ᱠᱩᱢᱟᱨ ᱨᱟᱭᱟᱜ ᱦᱩᱫᱟᱹ ᱦᱟᱢᱮᱴ ᱟᱠᱟᱫᱟᱭ ᱚᱵᱷᱤᱡᱤᱛ ᱪᱚᱴᱴᱳᱯᱟᱫᱽᱫᱷᱟᱭ᱾ ᱵᱟᱲᱟᱭ ᱛᱮᱱᱟᱜ ᱠᱟᱛᱷᱟ ᱠᱟᱱᱟ, ᱡᱟᱦᱟᱸ ᱨᱟᱢᱱᱚᱵᱚᱢᱤ ᱦᱩᱭ ᱞᱮᱱᱟ ᱠᱤᱪᱷᱩ ᱢᱟᱦᱟ ᱢᱟᱲᱟᱝ, ᱩᱱ ᱡᱚᱠᱷᱚᱡ ᱱᱚᱣᱟ ᱦᱟᱣᱲᱟ ᱨᱮ ᱟᱹᱰᱤ ᱢᱟᱨᱟᱝ ᱠᱷᱟᱹᱯᱟᱹᱨᱤ ᱥᱤᱨᱡᱟᱹᱣ ᱞᱮᱱᱟ ᱟᱨ ᱡᱟᱦᱟᱸ ᱠᱷᱟᱹᱛᱤᱨ ᱛᱮ ᱵᱤᱡᱮᱯᱤ ᱨᱮᱱ ᱦᱚᱲ ᱦᱚᱸᱠᱚ ᱦᱮᱡ ᱞᱮᱱᱟ ᱠᱚ, ᱢᱮᱱᱠᱷᱟᱱ ᱚᱸᱰᱮ ᱦᱟᱣᱲᱟ ᱯᱩᱞᱤᱥ ᱵᱟᱝᱠᱚ ᱵᱚᱞᱚ ᱦᱚᱪᱚ ᱞᱮᱫ ᱠᱚᱣᱟ᱾ ᱠᱤᱪᱷᱩ ᱫᱤᱱ ᱢᱟᱲᱟᱝ ᱜᱮ ᱱᱚᱰᱮ ᱛᱩᱨᱩᱭ ᱜᱚᱴᱟᱝ ᱨᱮᱱᱟᱜ ᱢᱤᱫ ᱴᱤᱢ ᱠᱚ ᱦᱮᱡ ᱞᱮᱱᱟ, ᱢᱮᱱᱠᱷᱟᱱ ᱩᱱᱠᱩ ᱦᱚᱸ ᱵᱟᱝᱠᱚ ᱵᱚᱞᱚ ᱦᱚᱪᱚ ᱟᱠᱟᱫ ᱠᱚᱣᱟ ᱦᱟᱣᱲᱟ ᱯᱩᱞᱤᱥ᱾ ᱟᱨ ᱚᱱᱟ ᱠᱷᱟᱹᱛᱤᱨ ᱛᱮᱜᱮ ᱱᱚᱰᱮ ᱟᱹᱰᱤ ᱡᱟᱹᱥᱛᱤ ᱠᱷᱟᱹᱯᱟᱹᱨᱤ ᱥᱤᱨᱡᱟᱹᱣ ᱞᱮᱱᱟ᱾ ᱱᱤᱛ ᱦᱚᱸ ᱱᱚᱣᱟ ᱜᱷᱚᱴᱚᱱ ᱤᱫᱤ ᱠᱟᱛᱮ ᱦᱩᱞᱟᱹ ᱪᱟᱢᱠᱟᱣ ᱟᱠᱟᱱᱟ ᱚᱱᱟ ᱴᱚᱴᱷᱟ ᱨᱮ᱾ ᱟᱨ ᱱᱚᱣᱟ ᱠᱷᱟᱹᱛᱤᱨ ᱜᱮ ᱱᱤᱛ ᱚᱫᱽᱞᱤ ᱵᱚᱫᱽᱞᱤ ᱦᱩᱭ ᱟᱠᱟᱱᱟ᱾ ᱡᱟᱦᱟᱸᱭ ᱟᱭᱥᱤ ᱠᱚ ᱛᱟᱦᱮᱸ ᱠᱟᱱᱟ ᱦᱟᱣᱲᱟ ᱨᱮᱱ ᱟᱨ ᱥᱤᱵᱯᱩᱨ ᱨᱮᱱ, ᱩᱱᱠᱩ ᱨᱮᱱ ᱡᱟᱦᱟᱸ ᱟᱭᱥᱤ ᱛᱟᱦᱮᱸ ᱠᱟᱱᱟᱭ ᱫᱤᱯᱚᱝᱠᱚᱨ ᱫᱟᱥ ᱟᱨ ᱚᱨᱩᱯ ᱠᱩᱢᱟᱨ ᱨᱚᱭ, ᱩᱱᱠᱩᱣᱟᱜ ᱵᱚᱫᱽᱞᱤ ᱦᱩᱭ ᱟᱠᱟᱱᱟ᱾ ᱟᱨ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱱᱤᱭᱩᱡᱽ ᱰᱮᱥᱠ ᱠᱷᱚᱱ ᱡᱚᱯᱲᱟᱣ ᱢᱮᱱᱟᱜ ᱟᱠᱟᱫᱮᱭᱟ ᱥᱤᱢᱚᱱᱛᱚ᱾ ᱥᱤᱢᱚᱱᱛᱚ, ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱨᱟᱢᱱᱚᱵᱚᱢᱤ ᱦᱤᱞᱳᱜ ᱡᱟᱦᱟᱸ ᱮᱴᱠᱮᱴᱚᱬᱮ ᱥᱤᱨᱡᱟᱹᱣ ᱞᱮᱱᱟ, ᱚᱱᱟ ᱠᱷᱟᱹᱛᱤᱨ ᱛᱮᱜᱮ ᱱᱩᱠᱩ ᱟᱭᱥᱤ ᱠᱚ ᱵᱚᱫᱞᱤ ᱟᱠᱟᱫ ᱠᱚᱣᱟ᱾ ᱮᱱᱠᱷᱟᱱ ᱱᱚᱣᱟ ᱤᱫᱤ ᱠᱟᱛᱮ ᱪᱮᱫ ᱟᱯᱰᱮᱴ ᱢᱮᱱᱟᱜ ᱟᱠᱟᱫᱟ, ᱥᱤᱢᱚᱱᱛᱚ? ᱦᱮᱸ ᱠᱟᱹᱱᱩ, ᱡᱚᱛᱚ ᱦᱚᱲ ᱜᱮᱵᱚ ᱵᱟᱲᱟᱭᱟ, ᱪᱮᱫᱟᱜ ᱥᱮ ᱨᱟᱢᱱᱚᱵᱚᱢᱤ ᱢᱤᱪᱷᱤᱞ ᱪᱟᱞᱟᱜ ᱚᱠᱛᱮ ᱦᱟᱣᱲᱟ ᱟᱨ ᱥᱤᱵᱯᱩᱨ ᱨᱮ ᱟᱹᱰᱤ ᱢᱟᱨᱟᱝ ᱮᱯᱮᱨᱦᱮᱸᱰᱮ ᱥᱤᱨᱡᱟᱹᱣ ᱞᱮᱱᱟ᱾ ᱪᱮᱫᱟᱜ ᱥᱮ ᱥᱤᱵᱯᱩᱨ ᱨᱮ ᱢᱤᱫᱴᱮᱱ ᱦᱚᱲ ᱚᱥᱛᱨᱚ ᱥᱟᱵ ᱠᱟᱛᱮ ᱨᱟᱢᱱᱚᱵᱚᱢᱤ ᱢᱤᱪᱷᱤᱞ ᱨᱮᱭ ᱢᱤᱪᱷᱤᱞᱮᱫ ᱠᱟᱱ ᱛᱟᱦᱮᱸᱜᱼᱟ᱾ ᱱᱚᱝᱠᱟ ᱢᱤᱫᱴᱮᱡ ᱥᱳᱥᱟᱞ ᱢᱤᱰᱤᱭᱟ ᱨᱮ ᱵᱷᱟᱭᱨᱟᱞ ᱟᱠᱟᱱ ᱛᱟᱦᱮᱸᱜᱼᱟ᱾ ᱟᱨ ᱚᱱᱟ ᱵᱷᱟᱭᱨᱟᱞ ᱵᱷᱤᱰᱤᱭᱳ ᱡᱟᱪᱟᱭ ᱛᱟᱭᱚᱢ ᱜᱮ ᱯᱩᱞᱤᱥ ᱯᱨᱚᱥᱟᱥᱚᱱ ᱩᱱᱤ ᱦᱚᱲ ᱠᱚ ᱮᱨᱮᱥᱴ ᱟᱠᱟᱫᱮᱭᱟ᱾ ᱚᱱᱟ ᱛᱟᱭᱚᱢ ᱱᱤᱛᱚᱜ ᱯᱚᱱᱚᱛ ᱥᱚᱨᱠᱟᱨ, ᱢᱮᱱᱫᱚ ᱯᱚᱥᱪᱤᱢ ᱵᱟᱝᱞᱟ ᱨᱮᱱ ᱥᱤᱨᱟᱹ ᱢᱚᱱᱛᱨᱤ ᱢᱚᱢᱚᱛᱟ ᱵᱚᱱᱫᱳᱯᱟᱫᱽᱫᱷᱟᱭ, ᱩᱱᱤ ᱞᱟᱹᱭ ᱞᱮᱜᱼᱟ ᱢᱤᱫ ᱯᱨᱮᱥ ᱠᱚᱱᱯᱷᱟᱨᱮᱱᱥ ᱨᱮ, ᱡᱮ ᱞᱟᱹᱭ ᱟᱠᱟᱫᱼᱟᱭ ᱡᱮ ᱱᱚᱰᱮ ᱯᱚᱥᱪᱤᱢ ᱵᱟᱝᱞᱟ ᱯᱚᱱᱚᱛ ᱥᱚᱨᱠᱟᱨ ᱨᱮᱱ ᱡᱟᱦᱟᱸᱭ ᱯᱩᱞᱤᱥ ᱢᱮᱱᱟᱜ ᱠᱚ, ᱩᱱᱠᱩᱣᱟᱜ ᱡᱩᱫᱤ ᱵᱮᱨᱛᱷᱚᱛᱟ ᱛᱟᱦᱮᱱ ᱠᱷᱟᱡ ᱥᱮ ᱡᱟᱦᱟᱸ ᱠᱟᱹᱢᱤ ᱟᱠᱚ ᱱᱟᱯᱟᱭ ᱛᱮ ᱵᱟᱝ ᱠᱚ ᱠᱟᱹᱢᱤ ᱞᱮᱠᱷᱟᱡ, ᱩᱱᱠᱩ ᱫᱚ ᱠᱩᱲᱟᱹᱭ ᱠᱚ ᱧᱟᱢ ᱜᱮᱭᱟ᱾ ᱚᱱᱠᱟ ᱞᱮᱠᱟᱛᱮ ᱯᱚᱥᱪᱤᱢ ᱵᱟᱝᱞᱟ ᱯᱚᱱᱚᱛ ᱥᱚᱨᱠᱟᱨ ᱯᱟᱦᱴᱟ ᱠᱷᱚᱱ ᱢᱤᱫᱴᱮᱱ ᱥᱟᱨᱠᱩᱞᱟᱨ ᱠᱚ ᱡᱟᱹᱨᱤ ᱠᱮᱫᱟ ᱡᱮ ᱥᱤᱵᱽᱯᱩᱨ ᱟᱨ ᱦᱟᱣᱲᱟ, ᱥᱤᱵᱽᱯᱩᱨ ᱨᱮᱱ ᱡᱟᱦᱟᱸ ᱟᱭᱥᱤ ᱠᱤᱱ ᱛᱟᱦᱮᱸ ᱠᱟᱱ ᱟᱨ ᱦᱟᱣᱲᱟ ᱨᱮᱱ ᱟᱭᱥᱤ, ᱩᱱᱠᱤᱱ ᱵᱟᱱᱟ ᱦᱚᱲ ᱵᱚᱫᱞᱤ ᱦᱩᱭ ᱠᱟᱱᱟ᱾ ᱪᱮᱫᱟᱜ ᱥᱮ ᱚᱱᱟ ᱠᱚ ᱡᱟᱭᱜᱟ ᱨᱮ ᱨᱟᱢ ᱱᱚᱵᱚᱢᱤ ᱢᱤᱪᱷᱤᱞ ᱚᱠᱛᱮ ᱥᱤᱵᱽᱯᱩᱨ ᱨᱮᱱ ᱟᱭᱥᱤ ᱟᱨ ᱦᱩᱭᱩᱜ ᱠᱟᱱᱟ ᱦᱟᱣᱲᱟ ᱨᱮᱱ ᱟᱭᱥᱤ, ᱩᱱᱠᱤᱱ ᱯᱨᱮᱡᱮᱱᱴ ᱛᱟᱦᱮᱸ ᱠᱟᱛᱮ ᱦᱚᱸ ᱪᱮᱠᱟ ᱞᱮᱠᱟᱛᱮ ᱨᱟᱢ ᱱᱚᱵᱚᱢᱤ ᱨᱮ ᱢᱤᱫᱴᱮᱱ ᱦᱚᱲ ᱚᱥᱛᱨᱚ ᱥᱟᱵ ᱠᱟᱛᱮ ᱢᱤᱪᱷᱤᱞ ᱠᱮᱫᱟ? ᱪᱮᱫᱟᱜ ᱥᱮ ᱢᱤᱪᱷᱤᱞ ᱚᱠᱛᱮ ᱫᱚ ᱯᱩᱞᱤᱥ ᱟᱹᱰᱤ ᱜᱟᱱ ᱢᱚᱛᱟᱭᱮᱱ ᱠᱚ ᱛᱟᱦᱮᱸ ᱠᱟᱱᱟ, ᱩᱱᱠᱩ ᱯᱩᱞᱤᱥ ᱪᱮᱫᱟᱜ ᱵᱟᱠᱚ ᱟᱴᱚᱠ ᱫᱟᱲᱮᱭᱟᱫᱮᱭᱟ? ᱱᱚᱝᱠᱟ ᱟᱹᱰᱤ ᱜᱟᱱ ᱠᱟᱛᱷᱟ ᱨᱟᱡᱽᱟᱹᱨᱤ ᱨᱮ ᱛᱚᱨᱠᱚ ᱵᱤᱛᱚᱨᱠᱚ ᱥᱤᱨᱡᱟᱹᱣ ᱞᱮᱱᱟ᱾ ᱢᱮᱱᱠᱷᱟᱱ ᱯᱚᱥᱪᱤᱢ ᱵᱟᱝᱞᱟ ᱯᱚᱱᱚᱛ ᱥᱚᱨᱠᱟᱨ ᱱᱚᱣᱟᱭ ᱢᱮᱱ ᱞᱮᱫᱟ, ᱡᱩᱫᱤ ᱯᱩᱞᱤᱥ ᱡᱩᱫᱤ ᱡᱟᱦᱟᱱᱟᱜ ᱠᱚ ᱵᱟᱹᱲᱤᱡ ᱟᱠᱟᱫ ᱠᱷᱟᱱ ᱩᱱᱠᱩ ᱫᱚ ᱠᱩᱲᱟᱹᱭ ᱠᱚ ᱧᱟᱢ ᱜᱮᱭᱟ᱾ ᱱᱚᱝᱠᱟ ᱞᱮᱠᱟᱛᱮ ᱯᱚᱥᱪᱤᱢ ᱵᱟᱝᱞᱟ ᱯᱚᱱᱚᱛ ᱥᱚᱨᱠᱟᱨ ᱯᱟᱦᱴᱟ ᱠᱷᱚᱱ ᱢᱤᱫᱴᱮᱱ ᱥᱟᱨᱠᱩᱞᱟᱨ ᱠᱚ ᱡᱟᱹᱨᱤ ᱠᱮᱫᱟ, ᱦᱟᱣᱲᱟ ᱟᱨ ᱥᱤᱵᱽᱯᱩᱨ ᱨᱮᱱ ᱟᱭᱥᱤ ᱩᱱᱠᱤᱱ ᱥᱚᱨᱟᱥᱚᱨᱤ ᱵᱚᱫᱚᱞ ᱦᱩᱭ ᱟᱠᱟᱱᱟ᱾ ᱦᱟᱣᱲᱟ ᱨᱮᱱ ᱱᱤᱛᱚᱜ ᱡᱟᱦᱟᱸᱭ, ᱦᱟᱣᱲᱟ ᱨᱮᱱ ᱡᱟᱦᱟᱸᱭ ᱟᱭᱥᱤ ᱛᱟᱦᱮᱸ ᱠᱟᱱ, ᱩᱱᱤ ᱦᱚᱸ ᱮᱠᱫᱚᱢ ᱵᱚᱫᱚᱞ ᱦᱩᱭ ᱟᱠᱟᱱᱟ᱾ ᱟᱨ ᱥᱤᱵᱽᱯᱩᱨ ᱨᱮᱱ ᱟᱭᱥᱤ ᱚᱨᱩᱯ ᱨᱟᱭ ᱦᱚᱸ ᱵᱚᱫᱚᱞ ᱦᱩᱭ ᱟᱠᱟᱱᱟ᱾ ᱚᱨᱩᱯ ᱨᱟᱭᱟᱜ ᱵᱚᱫᱚᱞ ᱨᱮ ᱚᱵᱷᱤᱡᱤᱛ ᱪᱚᱴᱴᱳᱯᱟᱫᱽᱫᱷᱟᱭ ᱦᱮᱡ ᱟᱠᱟᱱᱟ᱾ ᱠᱟᱹᱱᱩ, ᱞᱟᱹᱭ ᱜᱟᱱᱚᱜᱼᱟ, ᱢᱤᱫᱴᱮᱡ ᱟᱭᱥᱤ ᱵᱚᱫᱚᱞ ᱢᱟᱱᱮ ᱚᱱᱟ ᱴᱚᱴᱷᱟ ᱨᱮᱱᱟᱜ ᱫᱚ ᱦᱩᱭ ᱪᱚᱢᱠᱟᱜ ᱜᱮᱭᱟ᱾ ᱪᱮᱫᱟᱜ ᱥᱮ ᱩᱱᱤ ᱫᱚ ᱚᱱᱟ ᱟᱭᱟᱜ ᱛᱷᱟᱱᱟ ᱟᱱᱰᱟᱨ ᱨᱮ ᱡᱟᱦᱟᱸ ᱛᱤᱱᱟᱹᱜ ᱠᱟᱹᱢᱤ ᱛᱟᱦᱮᱱᱟ ᱥᱮ ᱢᱟᱨᱟᱝ ᱢᱟᱨᱟᱝ ᱠᱟᱹᱢᱤ, ᱩᱱᱤ ᱜᱮ ᱡᱚᱛᱚᱣᱟᱜ ᱠᱳᱭᱯᱷᱚᱛ ᱮᱢᱚᱜ ᱦᱩᱭᱩᱜ ᱛᱟᱭᱟ᱾ ᱢᱮᱱᱠᱷᱟᱱ ᱩᱱᱤ ᱚᱠᱟ ᱞᱮᱠᱟᱛᱮ ᱦᱚᱭᱛᱳ ᱱᱤᱭᱟᱹ ᱠᱟᱹᱢᱤ ᱨᱮ ᱵᱮᱨᱛᱷᱚ ᱟᱠᱟᱱᱟ, ᱱᱚᱣᱟ ᱞᱟᱹᱜᱤᱫ ᱜᱮ ᱩᱱᱤ ᱟᱭᱥᱤ ᱠᱚ ᱵᱚᱫᱚᱞ ᱟᱠᱟᱫ ᱠᱤᱱᱟ᱾ ᱟᱨ ᱱᱤᱭᱟᱹ ᱦᱚᱸ ᱵᱟᱰᱟᱭ ᱧᱟᱢ ᱟᱠᱟᱱᱟ, ᱡᱟᱦᱟᱸ ᱚᱵᱷᱤᱡᱤᱛ ᱮ ᱛᱟᱦᱮᱸ ᱠᱟᱱ, ᱚᱵᱷᱤᱡᱤᱛ ᱫᱚ ᱱᱤᱛᱚᱜ, ᱚᱵᱷᱤᱡᱤᱛ ᱱᱤᱛᱚᱜ ᱡᱷᱟᱲᱜᱨᱟᱢ ᱨᱮ ᱱᱟᱣᱟ ᱟᱭᱥᱤ ᱞᱮᱠᱟᱛᱮ ᱛᱟᱦᱮᱱᱟ, ᱱᱤᱭᱟᱹ ᱵᱟᱰᱟᱭ ᱧᱟᱢ ᱟᱠᱟᱱᱟ᱾ ᱢᱮᱱᱠᱷᱟᱱ ᱱᱚᱜᱼᱚᱭ ᱡᱮ ᱱᱩᱠᱤᱱ ᱵᱟᱨᱭᱟ ᱟᱭᱥᱤ ᱨᱟᱢ ᱱᱚᱵᱚᱢᱤ ᱢᱤᱪᱷᱤᱞ ᱵᱟᱝᱠᱤᱱ ᱴᱮᱠᱟᱣ ᱫᱟᱲᱮᱭᱟᱫᱟ ᱥᱮ ᱱᱟᱯᱟᱭ ᱥᱟᱺᱦᱤᱡ ᱛᱮ ᱨᱟᱢ ᱱᱚᱵᱚᱢᱤ ᱨᱮ ᱱᱚᱝᱠᱟ ᱚᱥᱛᱨᱚ ᱱᱤᱭᱮᱛᱮ ᱥᱮ ᱦᱟᱢᱞᱟ ᱥᱮ ᱡᱟᱦᱟᱱᱟᱜ ᱪᱷᱚᱠ ᱛᱟᱦᱮᱸ ᱠᱟᱱᱟ ᱥᱮ ᱪᱮᱫ, ᱢᱤᱫᱴᱮᱡ ᱱᱚᱣᱟ ᱯᱩᱥᱴᱟᱹᱣ ᱥᱟᱺᱦᱤᱡ ᱵᱟᱝ ᱵᱟᱰᱟᱭ ᱧᱟᱢ ᱟᱠᱟᱱᱟ᱾ ᱢᱮᱱᱠᱷᱟᱱ ᱡᱮ ᱚᱥᱛᱨᱚ ᱱᱤᱭᱮ ᱛᱮᱫᱚ ᱢᱤᱫ ᱦᱚᱲ ᱛᱤᱥ ᱦᱚᱸ ᱨᱟᱢ ᱱᱚᱵᱚᱢᱤ ᱢᱤᱪᱷᱤᱞ ᱨᱮ ᱵᱟᱭ ᱢᱤᱪᱷᱤᱞ ᱫᱟᱲᱮᱭᱟᱜᱼᱟ᱾ ᱱᱚᱣᱟ ᱞᱟᱹᱜᱤᱫ ᱜᱮ ᱢᱟᱨᱟᱝ ᱠᱟᱰᱨᱮ ᱦᱟᱛᱟᱣ ᱟᱠᱟᱫᱼᱟ ᱯᱚᱥᱪᱤᱢ ᱵᱟᱝᱞᱟ ᱯᱚᱱᱚᱛ ᱥᱚᱨᱠᱟᱨ, ᱟᱨ ᱱᱚᱣᱟ ᱞᱟᱹᱜᱤᱫ ᱛᱮᱜᱮ ᱱᱩᱠᱤᱱ ᱥᱤᱵᱽᱯᱩᱨ ᱟᱨ ᱦᱟᱣᱲᱟ ᱨᱮᱱ ᱟᱭᱥᱤ ᱫᱚ ᱵᱚᱫᱚᱞ ᱦᱩᱭ ᱟᱠᱟᱱᱟ᱾ ᱠᱟᱹᱱᱩ᱾ ᱮᱠᱟᱞ ᱛᱮᱜᱮ, ᱥᱤᱢᱚᱱᱛᱚ, ᱮᱱᱠᱷᱟᱱ ᱱᱤᱛ ᱚᱸᱰᱮ ᱡᱟᱦᱟᱸ ᱥᱤᱵᱽᱯᱩᱨ ᱟᱨ ᱦᱟᱣᱲᱟ ᱡᱟᱦᱟᱸ ᱢᱮᱱᱟᱜ ᱠᱟᱫᱟ, ᱡᱟᱦᱟᱸ ᱨᱮ ᱮᱯᱮᱨᱦᱮᱸᱰᱮᱡ ᱥᱤᱨᱡᱟᱹᱣ ᱞᱮᱱᱟ, ᱚᱸᱰᱮᱱᱟᱜ ᱯᱚᱨᱤᱥᱛᱷᱤᱛᱤ ᱱᱤᱛ ᱪᱮᱫ ᱞᱮᱠᱟ ᱢᱮᱱᱟᱜᱼᱟ, ᱥᱤᱢᱚᱱᱛᱚ? ᱦᱮᱸ, ᱠᱟᱹᱱᱩ, ᱟᱵᱚ ᱡᱚᱛᱚ ᱦᱚᱲ ᱵᱚ ᱵᱟᱲᱟᱭ ᱜᱮᱭᱟ, ᱦᱚᱞᱟ ᱟᱨ ᱢᱟᱸᱫᱷᱮᱨ ᱥᱤᱵᱽᱯᱩᱨ ᱟᱨ ᱦᱟᱣᱲᱟ ᱱᱟᱠᱷᱟ ᱨᱮ ᱯᱷᱮᱠᱴ ᱯᱷᱟᱭᱱᱰᱤᱝ ᱴᱤᱢ ᱫᱤᱞᱞᱤ ᱠᱷᱚᱱ ᱠᱚ ᱦᱮᱡ ᱞᱮᱱᱟ, ᱢᱮᱱᱠᱷᱟᱱ ᱯᱚᱥᱪᱤᱢ ᱵᱟᱝᱞᱟ ᱯᱚᱱᱚᱛ ᱥᱚᱨᱠᱟᱨ ᱚᱱᱟ ᱡᱟᱭᱜᱟ ᱨᱮ ᱡᱟᱦᱟᱸ ᱜᱷᱚᱴᱚᱱ ᱦᱩᱭ ᱟᱠᱟᱱ, ᱚᱱᱟ ᱡᱟᱭᱜᱟ ᱨᱮ ᱩᱱᱠᱩ ᱵᱟᱝ ᱠᱚ ᱥᱮᱴᱮᱨ ᱫᱟᱲᱮ ᱠᱟᱣᱫᱟ᱾ ᱩᱱᱠᱩᱣᱟᱜ ᱞᱟᱹᱭ, ᱟᱞᱮ ᱞᱮ ᱦᱮᱡ ᱟᱠᱟᱱᱟ, ᱟᱞᱮ ᱫᱚ ᱱᱚᱰᱮ ᱚᱠᱟ ᱞᱮᱠᱟᱛᱮ ᱮᱯᱮᱨᱦᱮᱸᱰᱮᱡ ᱥᱤᱨᱡᱟᱹᱣ ᱠᱟᱱᱟ, ᱪᱮᱫᱟᱜ ᱥᱤᱨᱡᱟᱹᱣ ᱠᱟᱱᱟ, ᱪᱮᱫ ᱞᱟᱹᱜᱤᱫ ᱥᱤᱨᱡᱟᱹᱣ ᱠᱟᱱᱟ, ᱱᱚᱣᱟ ᱠᱚ ᱛᱩᱱᱠᱷᱤ ᱛᱚᱞᱟᱥ ᱞᱟᱹᱜᱤᱫ᱾ ᱢᱮᱱᱠᱷᱟᱱ ᱱᱤᱛ ᱦᱚᱸ ᱚᱱᱟ ᱴᱚᱴᱷᱟ ᱫᱚ ᱦᱩᱞᱟᱹ ᱪᱚᱢᱠᱟᱣ ᱨᱮᱜᱮ ᱦᱮᱱᱟᱜᱼᱟ᱾ ᱱᱤᱭᱟᱹ ᱠᱷᱟᱹᱛᱤᱨ ᱛᱮ ᱦᱩᱞ ᱪᱚᱢᱠᱟᱣ ᱨᱮᱜᱮ ᱦᱮᱱᱟᱜᱼᱟ᱾ ᱱᱤᱛ ᱫᱷᱟᱹᱵᱤᱡ ᱦᱚᱸ ᱯᱚᱱᱚᱛ ᱥᱚᱨᱠᱟᱨ ᱯᱟᱦᱴᱟ ᱠᱷᱚᱱ ᱯᱩᱥᱴᱟᱹᱣ ᱥᱟᱺᱦᱤᱡ ᱵᱟᱝ ᱠᱚ ᱞᱟᱹᱭ ᱟᱠᱟᱫᱟ ᱡᱮ ᱚᱠᱚᱭ ᱥᱤᱨᱡᱟᱹᱣ ᱟᱠᱟᱫᱟ᱾ ᱦᱚᱞᱟᱱᱚᱜ ᱟᱨᱦᱚᱸ ᱯᱨᱮᱥ ᱠᱚᱱᱯᱷᱟᱨᱮᱱᱥ ᱛᱟᱞᱟᱛᱮ ᱯᱚᱥᱪᱤᱢ ᱵᱟᱝᱞᱟ ᱨᱮᱱ ᱥᱤᱨᱟᱹ ᱢᱚᱱᱛᱨᱤ ᱢᱚᱢᱚᱛᱟ ᱞᱟᱹᱭ ᱟᱠᱟᱫᱟ ᱡᱮ ᱱᱚᱰᱮ ᱡᱟᱦᱟᱸ ᱠᱚ ᱜᱷᱚᱴᱚᱱ ᱦᱩᱭ ᱟᱠᱟᱱᱟ, ᱚᱱᱟ ᱫᱚ ᱵᱤᱡᱮᱯᱤᱭᱟᱜ ᱢᱤᱫᱴᱮᱱ ᱯᱨᱤ ᱯᱞᱮᱱᱤᱝ ᱛᱟᱦᱮᱸ ᱠᱟᱱᱟ᱾ ᱯᱚᱱᱚᱛ ᱥᱚᱨᱠᱟᱨ ᱚᱠᱟ ᱞᱮᱠᱟᱛᱮ ᱫᱩᱨᱱᱟᱢᱮ ᱦᱩᱭᱩᱜᱼᱟ, ᱱᱚᱣᱟ ᱠᱷᱟᱹᱛᱤᱨ ᱛᱮᱜᱮ ᱱᱩᱠᱩ ᱯᱨᱤ ᱯᱞᱮᱱᱤᱝ ᱠᱟᱛᱮ ᱨᱟᱢ ᱱᱚᱵᱚᱢᱤ ᱨᱮ ᱱᱚᱝᱠᱟ ᱚᱥᱛᱨᱚ ᱵᱮᱵᱚᱦᱟᱨ ᱠᱟᱛᱮ ᱩᱱᱠᱩ ᱫᱚᱠᱚ ᱢᱤᱪᱷᱤᱞ ᱟᱠᱟᱫᱼᱟ, ᱱᱚᱝᱠᱟ ᱦᱚᱸ ᱢᱤᱫᱴᱮᱡ ᱟᱯᱚᱫ ᱨᱟᱠᱟᱵ ᱟᱠᱟᱱᱟ᱾ ᱱᱤᱭᱟᱹ ᱦᱚᱸ ᱞᱟᱹᱭ ᱜᱟᱱᱚᱜᱼᱟ, ᱚᱱᱟ ᱠᱚ ᱡᱟᱭᱜᱟ ᱨᱮ ᱱᱤᱛᱚᱜ 144 ᱫᱷᱟᱨᱟ ᱛᱟᱦᱮᱸ ᱠᱟᱱᱟ, ᱢᱮᱱᱠᱷᱟᱱ ᱱᱤᱛᱚᱜ 144 ᱫᱷᱟᱨᱟ ᱛᱟᱦᱮᱸ ᱠᱟᱛᱮ ᱢᱟᱦᱫᱮᱨ ᱦᱤᱞᱳᱜ ᱡᱟᱦᱟᱸ ᱠᱚ ᱪᱟᱞᱟᱜ ᱠᱟᱱ ᱛᱟᱦᱮᱸᱫ, ᱴᱤᱮᱢᱥᱤ ᱨᱮᱱ ᱡᱚᱠᱷᱚᱱ ᱠᱚ ᱪᱟᱞᱟᱜ ᱠᱟᱱᱟ, ᱚᱱᱟ ᱠᱚ ᱡᱟᱭᱜᱟ ᱨᱮ ᱛᱚᱞᱟᱥ ᱨᱮ ᱦᱚᱲ ᱠᱚᱛᱮ ᱧᱟᱯᱟᱢᱚᱜ ᱡᱮ ᱵᱟᱝ ᱱᱤᱛᱚᱜ ᱡᱚᱛᱚ ᱯᱚᱨᱤᱥᱛᱷᱤᱛᱤ ᱱᱟᱯᱟᱭ ᱦᱮᱡ ᱟᱠᱟᱱᱟ, ᱟᱯᱮ ᱡᱟᱦᱟᱱᱟᱜ ᱟᱞᱚᱯᱮ ᱵᱚᱛᱚᱨᱚᱜᱼᱟ᱾ ᱢᱮᱱᱠᱷᱟᱱ ᱚᱱᱟ ᱠᱚ ᱡᱟᱭᱜᱟ ᱨᱮ ᱡᱚᱠᱷᱚᱱ ᱠᱚ ᱪᱟᱞᱟᱜ ᱠᱟᱱᱟ ᱟᱨᱦᱚᱸ ᱵᱤᱡᱮᱯᱤ ᱨᱮᱱ, ᱩᱱ ᱚᱠᱛᱮ ᱫᱚ ᱚᱱᱟ ᱡᱟᱭᱜᱟ ᱨᱮ ᱢᱤᱫᱴᱮᱱ ᱵᱟᱫᱷᱟ ᱥᱨᱤᱥᱴᱤᱜ ᱠᱟᱱᱟ ᱥᱮ ᱵᱟᱝ ᱠᱚ ᱵᱚᱞᱚ ᱦᱚᱪᱚ ᱟᱠᱚ ᱠᱟᱱᱟ᱾ ᱚᱱᱠᱟ ᱜᱮ ᱦᱚᱞᱟᱱᱚᱜ ᱦᱚᱸ ᱧᱮᱞ ᱞᱮᱱᱟ, ᱡᱟᱦᱟᱸ ᱯᱷᱮᱠᱴ ᱯᱷᱟᱭᱱᱰᱤᱝ ᱴᱤᱢ ᱫᱤᱞᱞᱤ ᱠᱷᱚᱱ ᱠᱚ ᱦᱮᱡ ᱞᱮᱱ, ᱩᱱᱠᱩ ᱚᱱᱟ ᱠᱚ ᱴᱷᱟᱶ ᱨᱮ ᱵᱟᱝ ᱠᱚ ᱥᱮᱴᱮᱨ ᱫᱟᱲᱮ ᱠᱟᱣᱫᱟ ᱥᱮ ᱚᱱᱟ ᱠᱚ ᱡᱟᱭᱜᱟ ᱨᱮᱱᱟᱜ ᱛᱚᱞᱟᱥ ᱵᱟᱝ ᱠᱚ ᱦᱟᱛᱟᱣ ᱟᱠᱟᱫᱟ, ᱵᱟᱝ ᱠᱚ ᱦᱟᱛᱟᱣ ᱫᱟᱲᱮ ᱠᱟᱣᱫᱟ᱾ ᱪᱮᱫᱟᱜ ᱥᱮ ᱩᱱᱠᱩ ᱡᱩᱫᱤ ᱵᱟᱝ ᱠᱚ ᱥᱮᱴᱮᱨ ᱞᱮᱱᱠᱷᱟᱱ ᱪᱮᱫ ᱜᱷᱚᱴᱚᱱᱟ ᱦᱩᱭ ᱟᱠᱟᱱᱟ, ᱪᱮᱠᱟ ᱞᱮᱠᱟᱛᱮ ᱦᱩᱭ ᱟᱠᱟᱱᱟ, ᱠᱮᱱᱫᱨᱚ ᱥᱮᱫ ᱩᱱᱠᱩ ᱵᱟᱝ ᱠᱚ ᱠᱩᱞ ᱫᱟᱲᱮ ᱠᱟᱣᱫᱟ, ᱱᱚᱣᱟ ᱵᱟᱰᱟᱭ ᱧᱟᱢ ᱟᱠᱟᱱᱟ᱾ ᱢᱮᱱᱠᱷᱟᱱ ᱚᱱᱟ ᱴᱚᱴᱷᱟ ᱫᱚ ᱱᱤᱛ ᱫᱷᱟᱹᱵᱤᱡ ᱦᱚᱸ ᱦᱩᱞ ᱪᱚᱢᱠᱟᱣ ᱨᱮᱜᱮ ᱦᱮᱱᱟᱜᱼᱟ᱾ ᱪᱮᱫᱟᱜ ᱥᱮ ᱱᱤᱛ ᱫᱷᱟᱹᱵᱤᱡ ᱫᱚ ᱯᱩᱥᱴᱟᱹᱣ ᱥᱟᱺᱦᱤᱡ ᱯᱚᱱᱚᱛ ᱥᱚᱨᱠᱟᱨ ᱢᱟᱭ ᱞᱟᱹᱭᱮᱫ ᱠᱟᱱ ᱵᱤᱡᱮᱯᱤᱭᱟᱜ ᱯᱨᱤ ᱯᱞᱮᱱᱤᱝ ᱪᱷᱚᱠ ᱠᱚᱥᱟᱣ ᱦᱚᱛᱮ ᱛᱮᱜᱮ ᱚᱱᱟ ᱜᱷᱚᱴᱚᱱ ᱦᱩᱭ ᱟᱠᱟᱱᱟ ᱥᱮ ᱤᱱᱟᱹ ᱢᱟᱨᱟᱝ ᱦᱩᱞᱮ ᱪᱚᱢᱠᱟᱣ ᱟᱠᱟᱫᱼᱟ᱾ ᱢᱮᱱᱠᱷᱟᱱ ᱵᱤᱨᱳᱫᱷᱤ ᱫᱚᱞ ᱱᱮᱛᱟ ᱫᱚ ᱠᱚ ᱞᱟᱹᱭᱮᱫ ᱠᱟᱱᱟ ᱡᱮ ᱵᱟᱝ, ᱱᱚᱣᱟ ᱫᱚ ᱯᱚᱥᱪᱤᱢ ᱵᱟᱝᱞᱟ ᱯᱚᱱᱚᱛ ᱥᱚᱨᱠᱟᱨ ᱟᱡ ᱢᱤᱫᱴᱮᱡ ᱨᱟᱢ ᱱᱚᱵᱚᱢᱤ ᱤᱱᱟᱹᱜ ᱢᱟᱨᱟᱝ ᱢᱤᱪᱷᱤᱞ ᱦᱮᱱᱟᱜᱼᱟ, ᱟᱡᱨᱮᱱ ᱯᱩᱞᱤᱥ ᱯᱨᱚᱥᱟᱥᱚᱱ ᱢᱤᱪᱷᱤᱞ ᱚᱠᱟ ᱞᱮᱠᱟ ᱛᱮᱠᱚ ᱴᱮᱠᱟᱣ ᱫᱟᱨᱟᱢᱟ, ᱚᱱᱟ ᱟᱠᱚ ᱴᱷᱮᱱ ᱯᱞᱮᱱᱤᱝ ᱵᱟᱝ ᱛᱟᱦᱮᱸ ᱠᱷᱟᱹᱛᱤᱨ ᱛᱮᱜᱮ ᱱᱩᱱᱟᱹᱜ ᱢᱟᱨᱟᱝ ᱜᱷᱚᱴᱚᱱ ᱫᱚ ᱜᱷᱚᱴᱟᱣ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾ ᱢᱮᱱᱠᱷᱟᱱ ᱱᱤᱛ ᱦᱚᱸ ᱚᱱᱟ ᱴᱚᱴᱷᱟ ᱫᱚ ᱦᱩᱞ ᱪᱚᱢᱠᱟᱣ ᱨᱮᱜᱮ ᱢᱮᱱᱟᱜᱼᱟ᱾ ᱠᱟᱹᱱᱩ᱾ ᱟᱭᱢᱟ ᱥᱟᱨᱦᱟᱣ ᱥᱤᱢᱚᱱᱛᱚ᱾ ᱡᱟᱦᱟᱸ ᱞᱮᱠᱟ ᱵᱚᱱ ᱵᱟᱲᱟᱭ ᱠᱮᱫᱟ, ᱯᱷᱮᱠᱴ ᱯᱷᱟᱭᱱᱰᱤᱝ ᱴᱤᱢ ᱦᱚᱸ ᱚᱸᱰᱮ ᱠᱚ ᱪᱟᱞᱟᱣ ᱞᱮᱱᱟ, ᱢᱮᱱᱠᱷᱟᱱ ᱦᱟᱣᱲᱟ ᱯᱩᱞᱤᱥ ᱩᱱᱠᱩ ᱵᱟᱝ ᱠᱚ ᱵᱚᱞᱚ ᱦᱚᱪᱚ ᱟᱠᱟᱫ ᱠᱚᱣᱟ᱾ ᱟᱨ ᱱᱤᱛ ᱦᱚᱸ ᱵᱟᱲᱟᱭ ᱧᱟᱢᱚᱜ ᱠᱟᱱᱟ ᱚᱸᱰᱮ ᱦᱩᱞᱟᱹ ᱪᱚᱢᱠᱟᱣ ᱨᱮᱜᱮ ᱢᱮᱱᱟᱜ ᱠᱟᱫᱟ ᱚᱱᱟ ᱴᱚᱴᱷᱟ᱾ ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱨᱟᱢᱱᱚᱵᱚᱢᱤ ᱚᱠᱛᱚ ᱚᱸᱰᱮ ᱮᱯᱮᱨᱦᱮᱸᱰᱮᱡ ᱥᱤᱨᱡᱟᱹᱣ ᱞᱮᱱᱟ ᱟᱨ ᱚᱱᱟ ᱯᱚᱨᱮ ᱜᱮ ᱛᱮᱦᱮᱧ ᱡᱟᱦᱟᱸ ᱢᱮᱱᱟᱜ ᱠᱟᱫᱟ ᱥᱤᱵᱽᱯᱩᱨ ᱯᱩᱞᱤᱥ ᱥᱴᱮᱥᱚᱱ ᱟᱨ ᱦᱟᱣᱲᱟ ᱯᱩᱞᱤᱥ ᱥᱴᱮᱥᱚᱱ ᱨᱮᱱ ᱱᱟᱣᱟ ᱚᱯᱷᱤᱥᱟᱨ ᱤᱱᱪᱟᱨᱡᱽ ᱠᱚ ᱦᱮᱡ ᱥᱮᱴᱮᱨ ᱟᱠᱟᱱᱟ᱾ ᱟᱭᱥᱤ ᱡᱟᱦᱟᱸᱭ ᱫᱤᱯᱚᱝᱠᱚᱨ ᱫᱟᱥ ᱮ ᱛᱟᱦᱮᱸ ᱠᱟᱱᱟ ᱦᱟᱣᱲᱟ ᱯᱩᱞᱤᱥ ᱨᱮᱱ, ᱩᱱᱤ ᱠᱚ ᱯᱟᱞᱴᱤ ᱠᱟᱫᱮᱭᱟ ᱠᱚ ᱟᱨ ᱩᱱᱤ ᱵᱚᱫᱚᱞ ᱛᱮ ᱦᱮᱡ ᱟᱠᱟᱱᱟᱭ ᱥᱚᱱᱫᱤᱯ ᱯᱟᱠᱷᱤᱨᱟ᱾ ᱟᱨ ᱱᱚᱛᱮ ᱥᱤᱵᱽᱯᱩᱨ ᱯᱩᱞᱤᱥ ᱥᱴᱮᱥᱚᱱ ᱨᱮᱱ ᱡᱟᱦᱟᱸᱭ ᱟᱭᱥᱤ ᱛᱟᱦᱮᱸ ᱠᱟᱱᱟᱭ ᱚᱨᱩᱯ ᱠᱩᱢᱟᱨ ᱨᱚᱭ, ᱩᱱᱤ ᱵᱚᱫᱚᱞ ᱠᱟᱛᱮ ᱦᱮᱡ ᱟᱠᱟᱱᱟᱭ ᱚᱵᱷᱤᱡᱤᱛ ᱪᱮᱴᱟᱨᱡᱤ᱾